ᱵᱚᱭᱦᱟ, ᱱᱟᱯᱟᱭ ᱦᱚᱲ ᱫᱚ ᱱᱟᱯᱟᱭ ᱠᱚ ᱢᱮᱛᱟᱫᱤᱧᱟ ᱟᱨ ᱵᱟᱹᱲᱤᱡ ᱦᱚᱲ ᱫᱚ ᱵᱟᱹᱲᱤᱡ ᱠᱚ ᱢᱮᱛᱟᱫᱤᱧᱟ᱾ ᱱᱚᱰᱮ ᱚᱠᱚᱭᱟᱜ ᱜᱮ ᱪᱮᱫ ᱪᱤᱠᱟᱹ ᱞᱮᱱᱟ? ᱱᱚᱰᱮ ᱚᱠᱚᱭᱟᱜ ᱦᱚᱸ ᱥᱟᱱᱛᱤ ᱵᱟᱹᱱᱩᱜᱼᱟ ᱵᱚᱭᱦᱟ, ᱚᱠᱚᱭᱟᱜ ᱦᱚᱸ ᱥᱟᱱᱛᱤ ᱵᱟᱹᱱᱩᱜᱼᱟ᱾ ᱢᱮᱫ ᱥᱟᱢᱟᱝ ᱨᱮ ᱫᱚᱦᱚ ᱠᱟᱛᱮ ᱥᱤᱠᱟᱹᱣ ᱞᱮᱢ ᱨᱮ ᱵᱟᱢ ᱥᱤᱠᱷᱱᱟᱹᱛ ᱞᱮᱱᱟ, ᱱᱟᱯᱟᱭ ᱠᱟᱛᱷᱟ᱾ ᱢᱮᱱᱠᱷᱟᱱ ᱟᱞᱚᱢ ᱦᱤᱲᱤᱧᱟ ᱵᱚᱭᱦᱟ, ᱪᱟᱸᱫᱚ ᱵᱚᱸᱜᱟ ᱚᱱᱟ ᱨᱮᱱᱟᱝ ᱩᱰᱤ ᱩᱰᱤ ᱢᱤᱫ ᱫᱤᱱ ᱦᱤᱥᱟᱹᱵᱮ ᱩᱫᱩᱜ ᱟᱢᱟ᱾ ᱪᱟᱸᱫᱚ ᱵᱚᱸᱜᱟ ᱫᱚ ᱚᱠᱚᱭ? ᱟᱨᱮ ᱵᱚᱭᱦᱟ, ᱩᱱᱤ ᱫᱚ ᱟᱢ ᱜᱮᱛᱚ᱾ ᱟᱢᱟᱝ ᱠᱚᱯᱟᱲ ᱟᱨ ᱚᱠᱚᱭᱮ ᱚᱞᱟ? ᱩᱱᱤ ᱫᱚ ᱟᱢ ᱜᱮᱥᱮ᱾ ᱟᱢ ᱞᱟᱹᱜᱤᱫ ᱡᱚᱢᱟᱜ ᱚᱠᱚᱭᱮ ᱟᱨᱡᱟᱣᱟ? ᱩᱱᱤ ᱫᱚ ᱟᱢ ᱜᱮᱥᱮ᱾ ᱟᱢ ᱞᱟᱹᱜᱤᱫ ᱴᱟᱠᱟ ᱯᱚᱭᱥᱟ ᱚᱠᱚᱭᱮ ᱨᱳᱡᱽᱜᱟᱨᱟ? ᱩᱱᱤ ᱫᱚ ᱟᱢ ᱜᱮᱥᱮ᱾ ᱟᱢᱟᱜ ᱜᱷᱟᱨᱚᱸᱡᱽ ᱡᱟᱦᱟᱸᱭᱮ ᱧᱮᱞᱟ, ᱩᱱᱤ ᱫᱚ ᱟᱢ ᱜᱮ᱾ ᱥᱟᱱᱟᱢ ᱜᱮ ᱡᱩᱫᱤ ᱧᱮᱞ ᱦᱩᱭᱩᱜ ᱛᱟᱢᱟ, ᱛᱚᱵᱮ ᱚᱠᱟ ᱴᱷᱮᱱ ᱟᱫᱚ ᱚᱠᱚᱭ ᱞᱟᱹᱜᱤᱫ ᱮᱢ ᱥᱟᱨᱮᱡ ᱠᱟᱜ ᱠᱟᱱᱟ? ᱧᱮᱞ ᱢᱮ ᱵᱚᱭᱦᱟ, ᱞᱟᱦᱟ ᱪᱟᱞᱟᱜ ᱫᱚ ᱱᱚᱣᱟ ᱠᱷᱟᱹᱛᱤᱨᱤᱧ ᱢᱮᱛᱟᱢ ᱠᱟᱱᱟ, ᱵᱟᱹᱧ ᱢᱮᱛᱟᱢ ᱠᱷᱟᱱ ᱟᱢ ᱦᱚᱸ ᱞᱟᱦᱟ ᱪᱟᱞᱟᱜ ᱵᱟᱝ ᱥᱟᱱᱟ ᱢᱮᱭᱟ᱾ ᱱᱤᱭᱟᱹ ᱠᱟᱛᱷᱟ ᱛᱚᱢ ᱵᱟᱰᱟᱭ ᱜᱮᱭᱟ, ᱟᱢᱟᱜ ᱛᱟᱲᱟᱢ ᱟᱠᱟ ᱪᱟᱞᱟᱜ ᱜᱮ ᱡᱤᱭᱚᱱ ᱫᱚ᱾ ᱟᱨ ᱱᱚᱰᱮ ᱡᱟᱦᱟᱸᱭᱮ ᱛᱤᱸᱜᱩᱭᱮᱱᱟ, ᱩᱱᱤ ᱜᱮᱭ ᱛᱟᱭᱱᱚᱢᱮᱱᱟ᱾ ᱡᱟᱦᱟᱸᱭ ᱡᱟᱦᱟᱱᱟᱜ ᱮ ᱪᱤᱠᱟᱹᱭᱮᱫᱟ, ᱢᱟᱱᱮ ᱵᱟᱹᱭ ᱵᱟᱹᱭ ᱛᱮᱭ ᱞᱟᱦᱟ ᱪᱟᱞᱟᱜ ᱠᱟᱱᱟ᱾ ᱫᱮᱞᱟ, ᱢᱤᱫᱴᱟᱝ ᱠᱟᱹᱦᱱᱤ ᱞᱟᱝ ᱟᱸᱡᱚᱢ ᱞᱮᱜᱮ᱾ ᱢᱤᱫ ᱫᱤᱱ ᱢᱤᱫᱴᱟᱝ ᱦᱚᱲ ᱟᱡᱨᱮᱱ ᱟᱹᱥᱩᱞ ᱥᱟᱫᱚᱢ ᱟᱛᱮᱫ ᱫᱟᱬᱟᱱᱮ ᱪᱟᱞᱟᱣ ᱮᱱᱟ᱾ ᱪᱟᱞᱟᱣ ᱪᱟᱞᱟᱣ ᱛᱮ ᱢᱤᱫᱴᱟᱝ ᱵᱤᱨ ᱠᱤᱱ ᱧᱟᱢ ᱠᱮᱫᱟ᱾ ᱟᱨ ᱚᱱᱠᱟᱱ ᱵᱤᱨ ᱛᱟᱞᱟᱨᱮ ᱢᱤᱫᱴᱟᱝ ᱠᱩᱧ ᱢᱮᱱᱟᱜ, ᱪᱤᱠᱟᱹ ᱛᱮᱠᱤᱱ ᱵᱩᱡᱷᱟᱹᱣ ᱮᱫᱟ? ᱮᱱᱠᱷᱟᱱ ᱚᱱᱟ ᱠᱩᱧ ᱨᱮᱠᱤᱱ ᱧᱩᱨ ᱦᱚᱡᱟᱝ ᱮᱱᱟ᱾ ᱩᱱᱤ ᱦᱚᱲ ᱫᱚ ᱡᱟᱦᱟᱸ ᱞᱮᱠᱟᱛᱮᱭ ᱨᱟᱠᱟᱵ ᱮᱱᱟ, ᱢᱮᱱᱠᱷᱟᱱ ᱩᱱᱤ ᱥᱟᱫᱚᱢ ᱦᱚᱸ ᱟᱹᱰᱤ ᱜᱮᱭ ᱨᱤᱠᱟᱹ ᱞᱮᱫᱟ᱾ ᱢᱮᱱᱠᱷᱟᱱ ᱩᱱᱤ ᱥᱟᱫᱚᱢ ᱫᱚ ᱚᱱᱟ ᱠᱩᱧ ᱠᱷᱚᱱᱟᱜ ᱵᱟᱝ ᱮ ᱨᱟᱠᱟᱵ ᱫᱟᱲᱮᱭᱟᱫᱟ᱾ ᱩᱱᱤ ᱦᱚᱲᱮ ᱧᱮᱞ ᱠᱮᱫᱟ, ᱡᱟᱦᱟᱸ ᱛᱤᱱᱟᱹᱜ ᱞᱟᱛᱟᱨ ᱨᱮ ᱥᱟᱫᱚᱢᱮ ᱧᱩᱨ ᱟᱠᱟᱱ ᱫᱚ, ᱩᱱᱤ ᱥᱟᱫᱚᱢ ᱨᱟᱠᱟᱵ ᱫᱚ ᱟᱹᱰᱤ ᱜᱮ ᱢᱩᱥᱠᱤᱞ ᱜᱮᱭᱟ᱾ ᱚᱱᱟ ᱠᱷᱚᱱ ᱫᱚ ᱩᱱᱤ ᱥᱟᱫᱚᱢ ᱫᱚ ᱚᱱᱟ ᱠᱩᱧ ᱨᱮᱜᱮ ᱛᱚᱯᱟ ᱦᱚᱴᱚ ᱠᱟᱛᱮ ᱪᱟᱞᱟᱣ ᱜᱮ ᱴᱷᱤᱠᱟ᱾ ᱟᱨ ᱱᱟᱥᱮ ᱩᱱᱤ ᱥᱟᱫᱚᱢ ᱦᱚᱸᱭ ᱦᱟᱲᱟᱢ ᱜᱚᱫ ᱟᱠᱟᱱᱟ᱾ ᱚᱱᱟᱛᱮ ᱩᱱᱤ ᱦᱚᱲᱮ ᱰᱤᱥᱟᱭᱤᱰ ᱠᱮᱫᱟ, ᱚᱸᱰᱮ ᱜᱮᱭ ᱛᱚᱯᱟ ᱜᱚᱡ ᱠᱟᱭᱟ᱾ ᱢᱮᱱᱠᱷᱟᱱ ᱩᱱᱤ ᱥᱟᱫᱚᱢ ᱫᱚ ᱨᱟᱠᱟᱵ ᱨᱮᱱᱟᱜ ᱱᱤᱛ ᱦᱚᱸᱭ ᱨᱤᱠᱟᱹ ᱟᱠᱟᱫ ᱜᱮᱭᱟ᱾ ᱟᱫᱚ ᱩᱱᱤ ᱦᱚᱲ ᱚᱱᱟ ᱠᱩᱧ ᱫᱷᱟᱯᱟᱣᱮ ᱪᱷᱩᱴᱟᱹᱣ ᱮᱱᱟ᱾ ᱩᱱᱤ ᱦᱚᱲ ᱫᱚ ᱞᱟᱜᱟᱛᱟᱨ ᱦᱟᱥᱟ ᱟᱹᱜᱩ ᱠᱟᱛᱮ ᱚᱱᱟ ᱠᱩᱧ ᱨᱮᱭ ᱩᱵ ᱮᱫᱟ᱾ ᱚᱱᱟ ᱠᱩᱧ ᱥᱮᱫ ᱠᱚᱭᱚᱜ ᱨᱮᱱᱟᱜ ᱞᱟᱹᱠᱛᱤ ᱵᱟᱝ ᱮ ᱢᱚᱱᱮ ᱞᱮᱫᱟ᱾ ᱞᱟᱜᱟᱛᱟᱨ ᱦᱟᱥᱟᱭ ᱪᱟᱯᱟᱫ ᱮᱫᱟ ᱠᱩᱧ ᱨᱮ᱾ ᱠᱤᱪᱷᱩ ᱜᱷᱟᱹᱲᱤᱡ ᱦᱟᱥᱟ ᱩᱵ ᱛᱟᱭᱱᱚᱢ ᱩᱱᱤ ᱦᱚᱲ ᱠᱩᱧ ᱵᱷᱤᱛᱨᱤ ᱨᱮ ᱠᱚᱭᱚᱜ ᱞᱮᱫ, ᱧᱮᱞ ᱠᱟᱛᱮᱭ ᱦᱟᱦᱟᱲᱟᱜ ᱩᱛᱟᱹᱨ ᱮᱱᱟ᱾ ᱪᱮᱫᱟᱜ ᱥᱮ ᱩᱱᱤ ᱦᱚᱲ ᱟᱡ ᱨᱮᱱ ᱥᱟᱫᱚᱢ ᱨᱟᱠᱟᱵᱮ ᱨᱮᱱᱟᱜ ᱦᱟᱞᱮ ᱟᱲᱟᱜ ᱜᱤᱰᱤ ᱟᱠᱟᱫ ᱨᱮᱦᱚᱸ, ᱩᱱᱤ ᱥᱟᱫᱚᱢ ᱱᱤᱛ ᱦᱚᱸ ᱟᱡ ᱨᱟᱠᱟᱵ ᱨᱮᱱᱟᱜ ᱮ ᱨᱤᱠᱟᱹ ᱟᱠᱟᱫ ᱜᱮᱭᱟ, ᱦᱟᱞ ᱵᱟᱝ ᱮ ᱟᱲᱟᱜ ᱜᱤᱰᱤ ᱟᱠᱟᱫᱟ᱾ ᱚᱱᱟ ᱠᱷᱟᱹᱛᱤᱨ ᱡᱚᱠᱷᱚᱱ ᱩᱱᱤ ᱦᱚᱲ ᱦᱟᱥᱟᱭ ᱜᱤᱰᱤᱭᱮᱫ, ᱩᱱᱜᱮ ᱨᱟᱠᱟᱵ ᱮ ᱨᱤᱠᱟᱹ ᱟᱠᱟᱫ ᱥᱟᱫᱚᱢ ᱫᱚ ᱚᱱᱟ ᱦᱟᱥᱟ ᱛᱮ ᱟᱞᱚᱭ ᱛᱚᱯᱟᱜ ᱞᱟᱹᱜᱤᱫ ᱚᱱᱟ ᱦᱟᱥᱟ ᱪᱮᱛᱟᱱ ᱨᱮᱭ ᱛᱤᱸᱜᱩᱱ ᱠᱟᱱᱟ᱾ ᱚᱱᱠᱟ ᱠᱟᱛᱮ ᱛᱟᱞᱟ ᱠᱷᱚᱱ ᱦᱚᱸ ᱪᱮᱛᱟᱱᱮ ᱨᱟᱠᱟᱵ ᱦᱮᱡ ᱟᱠᱟᱱᱟ᱾ ᱮᱱᱠᱷᱟᱱ ᱚᱱᱠᱟ ᱠᱟᱛᱮ ᱜᱮ ᱩᱱᱤ ᱦᱚᱲ ᱦᱚᱸ ᱦᱟᱥᱟᱭ ᱮᱢ ᱠᱮᱫᱟ ᱟᱨ ᱩᱱᱤ ᱧᱩᱨ ᱟᱠᱟᱱ ᱥᱟᱫᱚᱢ ᱠᱩᱧ ᱠᱷᱚᱱᱮ ᱨᱟᱠᱟᱵ ᱮᱱᱟ ᱟᱨᱮ ᱧᱟᱢ ᱠᱮᱫᱟ ᱢᱤᱫᱴᱟᱝ ᱱᱟᱣᱟ ᱡᱤᱱᱫᱮᱜᱤ, ᱱᱟᱣᱟ ᱡᱤᱱᱫᱮᱜᱤ᱾ ᱠᱟᱹᱦᱱᱤ ᱫᱚ ᱱᱚᱰᱮ ᱜᱮ ᱢᱩᱪᱟᱹᱫ ᱮᱱᱟ᱾ ᱢᱮᱱᱠᱷᱟᱱ ᱱᱚᱣᱟ ᱦᱩᱰᱤᱧ ᱦᱩᱰᱤᱧ ᱠᱟᱹᱦᱱᱤ ᱟᱹᱰᱤ ᱢᱟᱨᱟᱝ ᱥᱤᱠᱷᱱᱟᱹᱛ ᱮ ᱮᱢ ᱫᱟᱲᱮᱭᱟᱵᱚᱱᱟ᱾ ᱱᱚᱰᱮ ᱩᱱᱤ ᱥᱟᱫᱚᱢᱮ ᱨᱟᱠᱟᱵ ᱮᱱᱟ, ᱥᱟᱫᱚᱢᱟᱜ ᱡᱤᱣᱤ ᱵᱟᱧᱪᱟᱣ ᱮᱱᱟ᱾ ᱱᱚᱣᱟ ᱠᱟᱹᱦᱱᱤ ᱛᱟᱞᱟᱛᱮ ᱟᱵᱚ ᱪᱮᱫ ᱥᱤᱠᱷᱱᱟᱹᱛ ᱵᱚᱱ ᱧᱟᱢ ᱠᱮᱫᱟ? ᱱᱚᱰᱮ ᱟᱵᱚ ᱱᱚᱣᱟ ᱥᱤᱠᱷᱱᱟᱹᱛ ᱵᱚᱱ ᱧᱟᱢ ᱠᱮᱫᱟ, ᱞᱟᱜᱟᱛᱟᱨ ᱨᱤᱠᱟᱹ ᱥᱮ ᱞᱟᱜᱟᱛᱟᱨ ᱯᱨᱚᱭᱟᱥ ᱜᱮ ᱟᱵᱚ ᱢᱤᱫ ᱫᱤᱱ ᱥᱟᱠᱥᱮᱥ ᱴᱷᱟᱶ ᱛᱮᱭ ᱥᱮᱴᱮᱨ ᱵᱚᱱᱟ᱾ ᱩᱱᱤ ᱥᱟᱫᱚᱢ ᱛᱤᱱ ᱜᱷᱟᱹᱲᱤᱡ ᱟᱭᱟᱜ ᱡᱤᱣᱤ ᱢᱮᱱᱟᱜ, ᱪᱮᱥᱴᱟ ᱫᱚ ᱵᱟᱝ ᱮ ᱠᱚᱢ ᱟᱠᱟᱫᱟ᱾ ᱩᱱᱤ ᱦᱚᱲ ᱦᱚᱸ ᱛᱷᱤᱨ ᱫᱚ ᱵᱟᱹᱱᱩᱭᱟ᱾ ᱚᱱᱟ ᱛᱮᱠᱚ ᱢᱮᱱᱟ, ᱟᱞᱚᱢ ᱛᱷᱤᱨ ᱠᱚᱜᱼᱟ᱾ ᱟᱢᱮᱢ ᱛᱷᱤᱨ ᱠᱚᱜ ᱠᱷᱟᱱ ᱟᱢᱟᱜ ᱵᱷᱟᱜᱽᱜᱚ ᱦᱚᱸᱭ ᱛᱷᱤᱨ ᱠᱚᱜᱼᱟ, ᱟᱨ ᱟᱢᱮᱢ ᱠᱟᱹᱢᱤ ᱠᱟᱱ ᱠᱷᱟᱱ ᱟᱢᱟᱜ ᱵᱷᱟᱜᱽᱜᱚ ᱦᱚᱸᱭ ᱠᱟᱹᱢᱤ ᱠᱟᱱᱟ᱾ ᱚᱱᱟᱛᱮ ᱥᱟᱨᱟ ᱫᱩᱱᱤᱭᱟᱹ ᱟᱢ ᱡᱚᱠᱷᱚᱱᱮ ᱢᱮᱛᱟᱢᱟ, ᱟᱫᱚᱢ ᱚᱦᱚ ᱠᱮᱭᱟ, ᱦᱟᱨ ᱢᱟᱱᱟᱜ ᱢᱮ, ᱩᱱ ᱡᱚᱦᱚᱜ ᱟᱢ ᱟᱢᱛᱮ ᱢᱮᱱᱚᱜᱚᱜ ᱢᱮ, ᱟᱨ ᱢᱤᱫ ᱫᱷᱟᱣ ᱫᱚ ᱨᱤᱠᱟᱹᱭ ᱢᱮ᱾ ᱟᱨ ᱱᱟᱥᱮᱱᱟᱜ ᱮᱢ ᱨᱤᱠᱟᱹ ᱞᱮᱠᱷᱟᱱ ᱜᱮ ᱚᱱᱮ ᱛᱚ ᱟᱢᱟᱜ ᱢᱟᱧᱡᱤᱞ ᱴᱷᱟᱶ ᱨᱮᱢ ᱥᱮᱴᱮᱨ ᱠᱮᱫᱟ᱾ ᱵᱷᱤᱰᱤᱭᱳ ᱢᱩᱪᱟᱹᱫ ᱨᱮ ᱱᱚᱣᱟ ᱠᱟᱛᱷᱟ ᱩᱭᱦᱟᱹᱨ ᱫᱚᱦᱚᱭ ᱢᱮ, ᱪᱟᱸᱫᱚ ᱵᱚᱸᱜᱟ ᱩᱱᱤ ᱫᱚ ᱵᱟᱝ ᱮ ᱮᱢᱟᱭᱟ ᱡᱟᱦᱟᱸᱭ ᱮ ᱠᱚᱭ ᱠᱟᱱᱟ᱾ ᱪᱟᱸᱫᱚ ᱵᱚᱸᱜᱟ ᱩᱱᱤ ᱜᱮᱭ ᱮᱢᱟᱭᱟ ᱡᱟᱦᱟᱸᱭ ᱠᱚᱭ ᱟᱠᱟ ᱜᱮᱭ ᱛᱟᱦᱮᱸ ᱠᱟᱱᱟ᱾ ᱟᱢ ᱦᱚᱸ ᱡᱟᱦᱟᱸᱢ ᱠᱟᱹᱢᱤ ᱠᱟᱱᱟ, ᱠᱟᱹᱢᱤ ᱟᱠᱟ ᱜᱮ ᱛᱟᱦᱮᱱ ᱢᱮ ᱵᱚᱭᱦᱟ᱾ ᱢᱤᱫ ᱫᱤᱱ ᱵᱟᱝ ᱢᱤᱫ ᱫᱤᱱ ᱚᱱᱟ ᱥᱟᱠᱥᱮᱥ ᱨᱮᱱᱟᱜ ᱫᱩᱣᱟᱹᱨᱮᱢ ᱡᱷᱤᱡ ᱫᱟᱲᱮᱭᱟᱜ ᱜᱮᱭᱟ᱾ ᱢᱟ ᱮᱱᱠᱷᱟᱱ ᱵᱚᱭᱦᱟ, ᱵᱷᱤᱰᱤᱭᱳ ᱡᱩᱫᱤᱢ ᱠᱩᱥᱤᱭᱟᱠᱟᱫ ᱠᱷᱟᱱ ᱢᱤᱫᱴᱟᱝ ᱞᱟᱭᱤᱠ ᱠᱟᱛᱮ ᱟᱢᱨᱮᱱ ᱜᱟᱛᱮ ᱠᱚᱦᱚᱸ ᱥᱮᱭᱟᱨ ᱛᱚᱨᱟ ᱟᱠᱚ ᱢᱮ᱾ ᱪᱮᱱᱮᱞ ᱨᱮ ᱡᱩᱫᱤ ᱱᱟᱣᱟᱢ ᱦᱮᱡ ᱟᱠᱟᱱ ᱠᱷᱟᱱ ᱥᱟᱵᱥᱠᱨᱟᱭᱤᱵ ᱠᱟᱛᱮ ᱜᱮ ᱪᱟᱞᱟᱜ ᱢᱮ, ᱟᱨ ᱡᱩᱫᱤᱢ ᱥᱟᱵᱥᱠᱨᱟᱭᱤᱵ ᱟᱠᱟᱫ ᱠᱷᱟᱱ ᱟᱹᱰᱤ ᱟᱹᱰᱤ ᱥᱟᱨᱦᱟᱣ᱾ ᱟᱨᱦᱚᱸ ᱞᱟᱝ ᱧᱟᱯᱟᱢᱟ ᱫᱚᱥᱟᱨ ᱵᱷᱤᱰᱤᱭᱳ ᱨᱮ᱾ ᱟᱢᱟᱜ ᱛᱟᱲᱟᱢ ᱰᱟᱦᱟᱨ ᱥᱟᱹᱜᱩᱱ ᱠᱚᱜ ᱢᱟ᱾ ᱡᱚᱦᱟᱨ᱾